ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱛᱮᱦᱮᱧ ᱫᱚ ᱡᱟᱞᱮ ᱢᱟᱦᱟ, ᱚᱱᱟ ᱦᱚᱛᱮᱡ ᱛᱮ ᱥᱮᱛᱟᱜ ᱥᱮᱛᱟᱜ ᱟᱞᱮ ᱡᱟᱞ ᱞᱮ ᱫᱷᱩᱨᱟᱹᱣ ᱠᱟᱱᱟ᱾ ᱱᱚᱜᱼᱚᱭ ᱛᱚᱨᱟ ᱯᱤᱴᱷᱟᱹᱧ ᱨᱟᱯᱟᱜ ᱮᱫᱟ᱾ ᱪᱩᱞᱦᱟᱹ ᱨᱮ ᱨᱟᱯᱟᱜ ᱞᱮᱠᱷᱟᱱ ᱫᱚ ᱟᱨᱚ ᱵᱷᱟᱜᱮ ᱟᱹᱭᱠᱟᱹᱣ ᱠᱚᱜ ᱜᱮᱭᱟ, ᱠᱤᱱᱛᱩ ᱱᱤᱛᱚᱜ ᱫᱚ ᱮᱠᱷᱚᱱ ᱚᱵᱫᱤ ᱟᱹᱣᱨᱤ ᱞᱮ ᱡᱩᱞᱟ᱾ ᱟᱨ ᱱᱚᱜᱼᱚᱭ ᱦᱚᱞᱟᱱᱟᱜ ᱥᱟᱨᱮᱡ ᱵᱟᱨᱮᱡ ᱯᱤᱴᱷᱟᱹ, ᱠᱩᱴᱞᱩ ᱯᱩᱨᱟᱹ ᱦᱟᱴᱟᱜ ᱠᱷᱚᱱᱟᱜ ᱜᱮ ᱡᱚᱢᱮ ᱫᱷᱩᱨᱟᱹᱣ ᱠᱟᱱᱟ᱾ ᱟᱨ ᱚᱸᱰᱮ ᱪᱟᱧ ᱤᱥᱤᱱ ᱫᱟᱹᱧ᱾ ᱱᱤᱛᱚᱜᱟᱜ ᱵᱨᱮᱠᱯᱷᱟᱥᱴ ᱫᱚ ᱪᱮᱫ ᱤᱧ ᱞᱟᱹᱭᱟ, ᱪᱟ ᱟᱨ ᱡᱤᱞ ᱯᱤᱴᱷᱟᱹ ᱟᱛᱮᱫ᱾ ᱱᱚᱣᱟ ᱱᱚᱝᱠᱟ ᱟᱹᱪᱩᱨ ᱛᱟᱞᱟᱝ ᱢᱮ, ᱟᱹᱪᱩᱨᱟᱜ ᱢᱮ᱾ ᱡᱟᱥᱴ ᱞᱚᱞᱚ ᱞᱚᱞᱚ ᱞᱮᱠᱷᱟᱱ ᱜᱮ ᱦᱩᱭᱩᱜᱼᱟ᱾ ᱤᱭᱟᱹ ᱨᱮ ᱠᱟᱹᱴᱤᱡ ᱠᱟᱹᱴᱤᱡ᱾ ᱥᱟᱹᱨᱤ ᱠᱟᱛᱷᱟ ᱞᱟᱹᱭ ᱛᱮᱫᱚ ᱦᱚᱞᱟ ᱯᱤᱴᱷᱟᱹ ᱠᱟᱛᱮ ᱡᱟᱦᱟᱸ ᱛᱤᱱᱟᱹᱜ ᱵᱟᱝ ᱥᱤᱵᱤᱞ ᱠᱟᱱᱟ, ᱛᱮᱦᱮᱧᱟᱜ ᱨᱟᱯᱟᱜ ᱯᱤᱴᱷᱟᱹ ᱦᱟᱸᱜ ᱩᱱᱟᱹᱜ ᱥᱤᱵᱤᱞᱟ, ᱵᱩᱡᱽ᱾ ᱚᱱᱟ ᱛᱮᱫᱚ ᱛᱮᱦᱮᱧ ᱜᱮ ᱨᱟᱯᱟᱜ ᱯᱤᱴᱷᱟᱹ ᱡᱚᱢ ᱜᱤᱧ ᱠᱩᱥᱤᱭᱟᱜᱼᱟ᱾ ᱟᱹᱰᱤ ᱦᱚᱲ ᱜᱮ ᱵᱟᱠᱚ ᱵᱟᱲᱟᱭᱟ ᱠᱚ, ᱡᱤᱞ ᱠᱚ ᱯᱤᱴᱷᱟᱹᱭᱟ, ᱡᱤᱞ ᱠᱚ ᱯᱤᱴᱷᱟᱹᱭᱟ, ᱟᱹᱰᱤ ᱪᱮᱦᱨᱟ ᱥᱤᱵᱤᱞᱟ ᱡᱤᱞ ᱯᱤᱴᱷᱟᱹ᱾ ᱱᱤᱭᱟᱹ ᱵᱟᱨᱤᱧ ᱢᱚᱱᱮ ᱞᱮᱫᱟ ᱡᱮ ᱟᱯᱮ ᱴᱷᱮᱱ ᱚᱱᱟ ᱨᱮᱥᱤᱯᱤᱧ ᱥᱮᱭᱟᱨᱟᱹᱧ ᱡᱤᱞ ᱯᱤᱴᱷᱟᱹ ᱨᱮᱱᱟᱜ, ᱢᱮᱱᱠᱷᱟᱱ ᱮᱱᱮᱡ ᱠᱷᱚᱱᱟᱜ ᱦᱮᱡ ᱠᱟᱛᱮᱧ ᱞᱟᱸᱜᱟᱭᱮᱱ ᱠᱷᱟᱱ ᱡᱟᱹᱯᱤᱫ ᱠᱮᱫᱟ, ᱜᱚᱜᱚ ᱛᱟᱠᱚ ᱯᱤᱴᱷᱟᱹ ᱠᱚ ᱥᱟᱹᱛ ᱠᱟᱫᱟ ᱠᱚ ᱚᱱᱟ ᱛᱮᱫᱚ᱾ ᱟᱫᱚ ᱪᱮᱫ ᱤᱧ ᱥᱮᱭᱟᱨ ᱟᱯᱮᱭᱟ? ᱦᱮᱸ, ᱦᱤᱡᱩᱜ ᱢᱮ᱾ ᱛᱚ ᱚᱱᱟᱜᱮ ᱴᱷᱤᱠ ᱜᱮᱭᱟ, ᱯᱤᱴᱷᱟᱹ ᱤᱱᱟᱹᱜ ᱛᱮ ᱪᱚᱞᱚ ᱨᱟᱯᱟᱜ ᱞᱮᱜᱮ ᱞᱤᱧ᱾ ᱛᱚ ᱡᱚᱢ ᱞᱮ ᱫᱩᱲᱩᱵ ᱠᱟᱱᱟᱞᱮ, ᱯᱩᱨᱟᱹ ᱡᱤᱞ ᱯᱤᱴᱷᱟᱹ ᱟᱨ ᱪᱟ᱾ ᱱᱚᱣᱟ ᱡᱚᱲ ᱪᱮᱫᱠᱟ ᱤᱧ ᱫᱚ ᱵᱟᱹᱧ ᱵᱟᱲᱟᱭᱟ, ᱟᱯᱮ ᱯᱮ ᱠᱩᱥᱤᱭᱟᱜᱼᱟ ᱥᱮ ᱵᱟᱝ, ᱵᱟᱴ ᱤᱧ ᱫᱚ ᱫᱚᱢᱮᱧ ᱠᱩᱥᱤᱭᱟᱜᱼᱟ᱾ ᱚᱱᱟ ᱦᱚᱛᱮᱡ ᱛᱮ ᱦᱚᱸᱜᱼᱚᱭ ᱧᱮᱞ ᱯᱮ, ᱫᱷᱩᱨᱟᱹᱣ ᱠᱟᱱᱟᱞᱮ ᱡᱚᱢ, ᱪᱟ ᱟᱨ ᱡᱤᱞ ᱯᱤᱴᱷᱟᱹ, ᱟᱨ ᱚᱱᱟ ᱦᱚᱸ ᱨᱟᱯᱟᱜ ᱡᱤᱞ᱾ ᱢᱟᱱᱮ ᱯᱮ ᱵᱩᱡᱽ ᱫᱟᱲᱮᱭᱟᱜ ᱠᱟᱱ ᱜᱮᱭᱟ ᱛᱚ ᱛᱤᱱᱟᱹᱜ ᱥᱤᱵᱤᱞ ᱠᱟᱱᱟ᱾ ᱱᱚᱝᱠᱟ ᱜᱮ ᱤᱧ ᱫᱚ ᱨᱟᱯᱟᱜ ᱡᱤᱞ ᱠᱚ ᱡᱚᱢ ᱜᱮ ᱫᱚᱢᱮᱧ ᱠᱩᱥᱤᱭᱟᱜ ᱟᱹᱧ᱾ ᱟᱨ ᱡᱚᱠᱷᱚᱱ ᱠᱚ ᱯᱤᱴᱷᱟᱹᱭᱟᱠᱚ ᱩᱱ ᱫᱚ ᱵᱟᱹᱧ ᱠᱩᱥᱤᱭᱟᱜᱼᱟ, ᱛᱟᱨᱯᱚᱨᱮ ᱯᱤᱴᱷᱟᱹ ᱯᱚᱨᱮ ᱫᱚᱥᱟᱨ ᱦᱤᱞᱳᱜ ᱚᱱᱟ ᱨᱟᱯᱟᱜ ᱠᱟᱛᱮ ᱡᱚᱢ ᱠᱚᱜᱮ ᱫᱚᱢᱮᱧ ᱠᱩᱥᱤᱭᱟᱜᱼᱟ᱾ ᱛᱚ ᱪᱚᱞᱚ ᱡᱚᱢ ᱵᱟᱲᱟ ᱞᱮᱜᱮ ᱞᱮ᱾ ᱛᱮᱦᱮᱧ ᱡᱟᱞᱮ ᱞᱮᱠᱟᱱ ᱫᱤᱱ ᱨᱮ ᱤᱧ ᱜᱚᱜᱚ ᱫᱟᱜ ᱫᱩᱞᱮ ᱤᱫᱤᱧ ᱠᱟᱱᱟ᱾ ᱚᱠᱟᱨᱮ ᱵᱟᱲᱟᱭᱟ ᱯᱮ? ᱚᱱᱟ ᱚᱲᱟᱜ ᱨᱮ᱾ ᱛᱮᱦᱮᱧ ᱫᱚ ᱢᱟᱢᱟ ᱜᱚᱲᱚᱢ, ᱢᱟᱢᱤ ᱜᱚᱲᱚᱢ, ᱫᱟᱫᱩ, ᱢᱟᱢᱟ ᱟᱭᱳ, ᱫᱤᱭᱮ ᱯᱚᱨ ᱠᱩᱢᱟᱹᱝ, ᱛᱟᱨᱯᱚᱨ ᱚᱠᱚᱭ ᱠᱚ ᱢᱮᱱᱟᱜ ᱠᱚᱣᱟ ᱞᱟᱸᱫᱟ ᱜᱟᱱᱚᱜ ᱦᱚᱲ ᱠᱚ, ᱩᱱᱠᱩ ᱠᱚ ᱫᱟᱜ ᱫᱩᱞ ᱨᱮᱱᱟᱜ ᱠᱟᱛᱷᱟ, ᱠᱤᱱᱛᱩ ᱵᱟᱝ, ᱤᱧ ᱜᱚᱜᱚ ᱫᱚ ᱢᱤᱛᱟᱹᱧ ᱠᱟᱱᱟ, "ᱟᱢ ᱫᱚ ᱱᱚᱣᱟ ᱠᱟᱸᱛ ᱨᱮᱜᱮ ᱫᱟᱜ ᱫᱩᱞᱟᱜ ᱢᱮ᱾" ᱢᱟ ᱞᱟᱹᱭ ᱯᱮ, ᱟᱯᱮ ᱠᱤ ᱱᱚᱣᱟ ᱥᱟᱭ ᱯᱮ ᱮᱢᱟᱜ ᱠᱟᱱᱟ? ᱛᱮᱦᱮᱧ ᱞᱮᱠᱟᱱ ᱫᱤᱱ ᱨᱮ ᱪᱤᱠᱟᱹᱛᱮ ᱤᱧ ᱡᱟᱞᱮ ᱢᱟᱦᱟ ᱵᱟᱫ ᱠᱟᱛᱮ ᱱᱚᱣᱟ ᱠᱟᱹᱢᱤ ᱨᱮ ᱤᱧ ᱟᱬᱜᱚᱧ ᱠᱟᱱᱟ, ᱤᱧ ᱜᱚᱜᱚ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱠᱚ ᱠᱟᱹᱢᱤ ᱫᱚ ᱦᱟᱸᱜ ᱤᱧ ᱧᱟᱢ ᱜᱮᱭᱟ, ᱠᱤᱱᱛᱩ ᱡᱟᱞᱮ ᱚᱱᱟ ᱠᱤᱧ ᱧᱟᱢᱟ? ᱵᱟᱹᱧ ᱧᱟᱢᱟ᱾ ᱚᱱᱟ ᱫᱚ ᱛᱮᱦᱮᱧ ᱠᱷᱟᱱ ᱜᱮ ᱪᱟᱵᱟᱭᱮᱱᱟ, ᱛᱟᱺᱜᱤ ᱞᱟᱜᱟᱣ ᱤᱧᱟ ᱥᱮ ᱟᱨᱚ ᱯᱚᱨᱮᱨ ᱵᱚᱪᱷᱚᱨ᱾ ᱟᱯᱮ ᱜᱮ ᱞᱟᱹᱭ ᱯᱮ ᱢᱟ, ᱛᱮᱦᱮᱧ ᱡᱟᱞᱮ ᱫᱟᱜ ᱫᱩᱞ ᱵᱟᱹᱜᱤ ᱠᱟᱛᱮ ᱤᱧ ᱚᱱᱠᱟ ᱠᱟᱸᱛ ᱨᱮ ᱫᱟᱜ ᱮ ᱫᱩᱞ ᱦᱚᱪᱚᱧ ᱠᱟᱱᱟᱭ᱾ ᱱᱚᱣᱟ ᱜᱮ ᱟᱯᱮ ᱵᱤᱪᱟᱹᱨ ᱯᱮ᱾ ᱪᱤᱠᱟᱹᱭᱮᱱᱟ ᱴᱟ? ᱪᱤᱠᱟᱹ ᱵᱟᱝ᱾ ᱟᱫᱚ ᱤᱧ ᱫᱚ ᱟᱨ ᱢᱤᱫᱴᱟᱝ ᱜᱷᱚᱴᱚᱱᱟ ᱵᱟᱲᱟᱭ ᱯᱮ, ᱦᱚᱞᱟ ᱟᱹᱰᱤ ᱪᱮᱦᱨᱟ ᱵᱷᱤᱰᱤᱭᱳᱧ ᱛᱩᱞᱟᱹᱣ ᱠᱟᱫ ᱛᱟᱦᱮᱸᱧ, ᱟᱹᱰᱤ ᱪᱮᱦᱨᱟ ᱵᱷᱞᱚᱜ ᱤᱧ ᱠᱚᱨᱟᱣ ᱠᱟᱫ ᱛᱟᱦᱮᱸᱧ᱾ ᱫᱤᱭᱮ ᱯᱚᱨ ᱜᱷᱚᱴᱚᱱᱟ ᱫᱚ ᱱᱚᱝᱠᱟ ᱛᱟᱦᱮᱸ ᱠᱟᱱᱟ ᱠᱤ ᱟᱞᱮ ᱡᱟᱦᱮᱨ ᱠᱷᱚᱱᱟᱜ ᱞᱮ ᱨᱩᱣᱟᱹᱲ ᱠᱟᱱᱟᱞᱮ, ᱫᱟᱜ ᱤᱧ ᱪᱟᱞᱟᱣ ᱞᱮᱱ ᱜᱮ ᱛᱚ᱾ ᱡᱟᱦᱮᱨ ᱠᱷᱚᱱᱟᱜ ᱞᱮ ᱨᱩᱣᱟᱹᱲ ᱠᱟᱱᱟᱞᱮ, ᱦᱮᱸ᱾ ᱛᱚ ᱟᱹᱰᱤ ᱪᱮᱦᱨᱟ ᱢᱚᱡᱽ ᱜᱤᱧ ᱵᱷᱤᱰᱤᱭᱳ ᱠᱟᱫ ᱛᱟᱦᱮᱸᱧ᱾ ᱫᱮᱱ ᱟᱫᱚ ᱮᱢᱚᱱ ᱫᱤᱫᱤᱭᱟᱜ ᱯᱷᱳᱱ ᱛᱤᱧ ᱵᱷᱤᱰᱤᱭᱳ ᱠᱟᱹᱫᱟᱹᱧ, ᱠᱮᱢᱮᱨᱟ ᱵᱟᱹᱧ ᱟᱱᱫᱟᱡᱽ ᱫᱟᱲᱮ ᱠᱟᱫᱟ, ᱵᱮᱠ ᱠᱮᱢᱮᱨᱟ ᱛᱤᱧ ᱵᱷᱤᱰᱤᱭᱳ ᱠᱟᱫ ᱛᱟᱦᱮᱸᱧ᱾ ᱛᱚ ᱮᱢᱚᱱᱤᱧ ᱵᱷᱤᱰᱤᱭᱳ ᱠᱟᱫᱟ, ᱢᱟᱱᱮ ᱡᱟᱥᱴ ᱱᱚᱛᱮ ᱠᱷᱚᱱᱟᱜ ᱞᱟᱛᱟᱨ ᱥᱮᱫ ᱧᱮᱞᱚᱜ ᱠᱟᱱᱟ, ᱢᱮᱫᱦᱟ ᱫᱚ ᱵᱟᱝ ᱧᱮᱞᱚᱜ ᱠᱟᱱ ᱛᱤᱧᱟᱹ᱾ ᱛᱚ ᱚᱱᱟᱜᱮ ᱫᱚᱢᱮ ᱠᱚᱥᱴᱚᱧ ᱧᱟᱢ ᱠᱮᱫᱟ, ᱵᱟᱹᱧ ᱵᱟᱲᱟᱭᱟ ᱤᱧ ᱪᱮᱫ ᱠᱟᱛᱮᱧ ᱪᱤᱠᱟᱹᱭᱟ᱾ ᱫᱮᱠᱷᱟ ᱡᱟᱠ, ᱪᱚᱞᱚ ᱫᱟᱜ ᱞᱤᱧ ᱤᱫᱤ ᱞᱮᱜᱮ ᱞᱤᱧ᱾ ᱫᱩᱞ ᱦᱩᱣᱟ, ᱤᱧ ᱦᱚᱸ ᱵᱟᱝ ᱫᱩᱞ ᱦᱩᱣᱟ, ᱤᱧ ᱢᱟᱸᱫᱟ ᱦᱩᱣᱟ ᱟᱨ ᱤᱭᱟᱹ᱾ ᱦᱮᱸ? ऊपर में नीचे मांदा हुआ? ऊपर में नीचे मांदा हुआ ᱟᱨ ᱠᱩᱣᱟᱹᱥ ᱧᱩᱨᱩ ᱦᱩᱣᱟ, ᱟᱪᱠᱮ ᱧᱩᱨᱩ ᱦᱩᱣᱟ ᱟᱨ ᱢᱟᱸᱫᱟ ᱦᱩᱣᱟ, ᱦᱤᱭᱟ ᱦᱩᱣᱟ᱾ और कहाँ गया या? टुडू कहाँ गया? ᱴᱩᱰᱩ ᱠᱟᱦᱟ ᱜᱮᱭᱟ ᱛᱚ, ᱤᱭᱟ, ᱟᱢᱤ ᱵᱚᱞ ᱨᱤᱦᱟ, ᱤᱭᱟ, ᱢᱟᱹᱡᱷᱤ ᱵᱟᱹᱵᱩ ᱠᱮ ᱫᱟᱜ ᱫᱩᱞ ᱨᱤᱦᱟ ᱛᱚ ᱯᱨᱮᱠᱴᱤᱥ ᱠᱚᱨ ᱦᱤᱭᱟ, ᱟᱢᱟᱫᱮᱨ ᱠᱟᱸᱛᱮ ᱟᱜᱮ ᱫᱟᱜ ᱫᱩᱞ ᱦᱚᱨᱟ᱾ आओ, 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 इधर आओ, आओ, ᱦᱚᱸ, ᱦᱚᱸ᱾ Mix language. इधर आओ। ᱦᱚᱸ᱾ ᱛᱟᱦᱞᱮ ᱮᱠᱷᱚᱱ ᱡᱟ ᱦᱩᱣᱟ ᱟᱨ ᱤᱭᱟᱹ ᱢᱟᱹᱡᱷᱤ ᱵᱟᱹᱦᱩ ᱠᱮ ᱫᱟᱜ ᱫᱩᱞ ᱦᱩᱣᱟ᱾ ᱦᱮᱸ ᱛᱚ᱾ ᱛᱟᱲᱟᱛᱟᱲᱤ ᱡᱟ᱾ ᱦᱮᱸ, ᱦᱮᱸ᱾ ᱟᱨ ᱚᱱᱟ, ᱟᱢ ᱫᱚ ᱥᱟᱹᱛ ᱠᱟᱱᱟ? ᱦᱳᱭ ᱛᱚ, ᱱᱚᱰᱮ ᱫᱩᱲᱩᱵ ᱡᱤᱨᱟᱹᱣ ᱮᱱᱟᱝ ᱠᱷᱚᱱᱟᱜ᱾ ᱳ ᱵᱟᱵᱟ, ᱟᱪᱪᱷᱟ, ᱴᱷᱤᱠ ᱜᱮᱭᱟ, ᱵᱷᱮᱡᱟ ᱠᱟᱭ ᱠᱟᱹᱱᱟᱹᱧ, ᱦᱮᱸ᱾ ᱟᱯᱮ ᱡᱩᱫᱤ ᱱᱚᱝᱠᱟ ᱢᱤᱠᱥ ᱞᱮᱝᱜᱩᱭᱮᱡᱽ ᱛᱮᱠᱚ ᱨᱚᱲ ᱟᱯᱮᱭᱟ, ᱟᱯᱮ ᱪᱮᱫ ᱞᱮᱠᱟ ᱯᱮ ᱟᱹᱭᱠᱟᱹᱣᱟ? ᱠᱟᱹᱴᱤᱡ ᱠᱚᱢᱮᱱᱴ ᱠᱟᱛᱮ ᱵᱟᱲᱟᱭ ᱦᱚᱪᱚᱧ ᱯᱮ, ᱦᱳᱭ ᱥᱮ᱾ ᱡᱟᱞᱮ ᱫᱤᱱ ᱨᱮ ᱚᱱᱠᱟ ᱠᱟᱹᱢᱤ ᱦᱩᱭᱩᱜ ᱠᱟᱱᱟ᱾ ᱦᱮᱸ, ᱠᱟᱹᱢᱤ ᱫᱚ ᱦᱩᱭᱩᱜ ᱜᱮᱭᱟ᱾ ᱦᱚᱲ ᱢᱟᱢᱟ ᱜᱚᱲᱚᱢ, ᱢᱟᱢᱤ ᱜᱚᱲᱚᱢ ᱛᱟᱠᱚ ᱫᱟᱜ ᱫᱩᱞ ᱵᱟᱹᱜᱤ ᱠᱟᱛᱮ ᱱᱩᱠᱤᱱ ᱠᱟᱸᱛ ᱨᱮ ᱫᱟᱜ ᱫᱩᱞ ᱠᱤᱱ ᱫᱷᱩᱨᱟᱹᱣ ᱠᱟᱱᱟ᱾ ᱯᱨᱮᱠᱴᱤᱥ ᱛᱟᱹᱞᱤᱧ ᱱᱚᱣᱟ ᱫᱚ᱾ ᱦᱮᱸ, ᱯᱨᱮᱠᱴᱤᱥ, ᱦᱮᱸ᱾ ᱛᱮᱦᱮᱧ ᱢᱟᱢᱟ, ᱛᱮᱦᱮᱧ ᱱᱚᱰᱮ, ᱜᱟᱯᱟ ᱢᱟᱢᱟ ᱚᱲᱟᱜ ᱨᱮ, ᱮᱸᱫᱽᱨᱟᱭ ᱟᱨᱚ ᱟᱞᱮ ᱚᱲᱟᱜ ᱨᱮ ᱯᱨᱚᱪᱩᱨ ᱫᱟᱜ ᱫᱩᱞ ᱦᱩᱭᱩᱜᱼᱟ, ᱦᱮᱸ ᱥᱮ ᱴᱟ? ᱵᱟᱹᱱᱩᱜᱼᱟ᱾ ᱛᱮᱦᱮᱧ ᱫᱤᱱ ᱫᱚ ᱵᱟᱞᱛᱤ ᱥᱟᱵ ᱢᱟᱱᱮ ᱵᱚᱛᱚᱨ᱾ ᱢᱟ ᱨᱤᱯᱤᱴ ᱵᱤᱱ᱾ ᱦᱚᱯᱚᱱᱟᱜ ᱵᱮᱨᱮᱫ ᱢᱮ ᱨᱟᱪᱟ ᱨᱮ ᱛᱤᱸᱜᱩᱱ ᱢᱮ, ᱫᱟᱜ ᱤᱧ ᱫᱩᱧ ᱫᱩᱞᱟᱢᱟ ᱨᱟᱹᱥᱠᱟᱹ ᱨᱟᱦᱟ ᱛᱮ᱾ ᱫᱟᱜ ᱤᱧ ᱫᱩᱧ ᱫᱩᱞᱟᱢᱟ ᱵᱟᱦᱟ ᱡᱟᱞᱮ ᱨᱮ᱾ ᱵᱟᱹᱭ ᱵᱟᱹᱭ ᱛᱮ ᱨᱟᱦᱟ ᱫᱚ ᱵᱚᱞᱚ ᱪᱟᱵᱟᱭᱮᱱᱟ᱾ ᱱᱚᱰᱮ ᱫᱚ ᱵᱟᱠᱚ ᱫᱩᱞᱟ ᱥᱮ ᱠᱚ, ᱱᱚᱰᱮ ᱫᱚ ᱠᱟᱹᱴᱤᱡ ᱫᱚᱠᱚ ᱫᱩᱞ ᱜᱮᱭᱟ᱾ ᱠᱟᱹᱴᱤᱡ ᱫᱚᱠᱚ ᱫᱩᱞ ᱜᱮᱭᱟ ᱠᱚ, ᱠᱟᱹᱴᱤᱡ ᱫᱚ᱾ ᱚᱱᱠᱟ ᱫᱚ, ᱚᱱᱠᱟ ᱫᱚ᱾ ᱚᱱᱠᱟ ᱵᱟᱝ ᱵᱚᱱ ᱵᱩᱡᱽ ᱞᱮᱠᱷᱟᱡ ᱜᱮ ᱨᱟᱹᱜᱤ᱾ ᱠᱟᱹᱴᱤᱡ ᱫᱚᱠᱚ ᱨᱟᱹᱜᱤ ᱜᱮᱭᱟ ᱛᱮᱦᱮᱧ ᱫᱚ, ᱦᱮᱸ ᱥᱮ? ᱛᱮᱦᱮᱧ ᱵᱟᱠᱚ ᱨᱟᱹᱜᱤ ᱞᱮᱠᱷᱟᱱ ᱵᱷᱟᱜᱮ ᱢᱮ᱾ ᱟᱨ ᱠᱟᱹᱴᱤᱡ ᱛᱚᱵᱮ, ᱦᱮᱸ᱾ ᱵᱟ, ᱤᱱᱟᱹᱜ ᱜᱮ, ᱤᱱᱟᱹᱜ ᱜᱮ, ᱟᱨ ᱠᱟᱹᱴᱤᱡ ᱜᱮ᱾ ᱟᱨ ᱠᱟᱹᱴᱤᱡ ᱫᱚ ᱦᱮᱸ ᱜᱮ᱾ ᱤᱱᱟᱹ ᱜᱮ ᱠᱚᱢᱟ ᱞᱚᱦᱚᱫ ᱟᱠᱟᱱᱟ, ᱦᱚᱸᱜᱼᱚᱭ ᱢᱚᱴᱟ᱾ ᱟᱨ ᱠᱟᱹᱴᱤᱡ ᱫᱚ ᱦᱮᱸ ᱜᱮ᱾ ᱫᱚᱢᱮ ᱞᱩᱛᱩ᱾ ᱚᱠᱚᱭᱮᱢ ᱫᱩᱞᱟᱭ ᱠᱟᱱᱟ? ᱚᱱᱮ ᱚᱸᱰᱮ ᱩᱱᱤ ᱥᱟᱸᱜᱟᱛ ᱠᱩᱲᱤ ᱦᱚᱦᱚᱣᱟᱭ ᱢᱮ᱾ ᱞᱟᱛᱟᱨ ᱥᱮᱫ ᱪᱟᱞᱟᱣ ᱮᱱᱟ᱾ ᱦᱟᱹᱱᱤ, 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 ᱦᱟᱹᱱᱤ᱾ ᱮ, ᱪᱮᱫ ᱠᱟ ᱵᱟᱹᱦᱩ, ᱤᱧ ᱵᱷᱟᱭ ᱛᱟᱠᱚ ᱫᱚᱢ ᱞᱚᱦᱚᱫᱮᱫ ᱠᱚᱣᱟ᱾ ᱵᱮᱥᱤ ᱞᱚᱦᱚᱫ ᱵᱟᱢ ᱞᱚᱦᱚᱫ ᱫᱟᱲᱮᱭᱟᱠᱚ ᱠᱟᱱᱟ᱾ ᱟᱹᱵᱤᱱ ᱫᱚ ᱟᱹᱵᱤᱱ ᱜᱮ ᱠᱟᱱᱟ ᱵᱤᱱ᱾